ᱦᱟᱭ ᱯᱷᱨᱮᱱᱰᱥ, ᱛᱮᱦᱮᱧ ᱟᱯᱮ ᱠᱚ ᱢᱟᱲᱟᱝ ᱨᱮ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ, ᱡᱟᱦᱟᱸ ᱵᱷᱤᱰᱤᱭᱳ ᱨᱮ ᱤᱧ ᱥᱠᱩᱞᱤᱧ ᱪᱟᱞᱟᱣ ᱞᱮᱱᱟ ᱟᱨ ᱚᱱᱟ ᱥᱠᱩᱞ ᱨᱮ ᱟᱞᱮᱭᱤᱡ ᱢᱮᱰᱟᱢ ᱪᱮᱫ ᱠᱚᱭ ᱠᱩᱞᱤ ᱠᱤᱫᱤᱧᱟᱭ, ᱚᱱᱟ ᱱᱚᱣᱟ ᱵᱷᱤᱰᱤᱭᱳ ᱨᱮᱯᱮ ᱧᱮᱞ ᱫᱟᱲᱮᱭᱟᱜᱼᱟ᱾ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱱᱚᱣᱟ ᱪᱮᱱᱮᱞ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱵᱷᱤᱰᱤᱭᱳ ᱵᱚᱱ ᱥᱴᱟᱨᱴ ᱞᱟᱹᱜᱤᱫ᱾ ᱟᱪᱪᱷᱟ ᱜᱤᱫᱽᱨᱟᱹ ᱠᱚ, ᱦᱚᱞᱟ ᱡᱟᱦᱟᱸ ᱛᱤᱱᱟᱹᱜ ᱤᱧ ᱯᱟᱲᱦᱟᱣ ᱞᱮᱫ ᱯᱮᱭᱟ, ᱚᱱᱟ ᱠᱚ ᱯᱟᱲᱦᱟᱣ ᱠᱟᱛᱮ ᱯᱮ ᱦᱮᱡ ᱟᱠᱟᱱᱟ ᱛᱚ? ᱱᱤᱛᱚᱜ ᱢᱤᱢᱤᱫ ᱦᱚᱲ ᱛᱮ ᱤᱧ ᱥᱩᱨᱤᱧ ᱦᱚᱦᱚᱣᱟᱯᱮᱭᱟ ᱟᱨ ᱡᱚᱛᱚ ᱦᱚᱲ ᱜᱮ ᱚᱱᱟ ᱠᱚᱧ ᱠᱩᱞᱤ ᱯᱮᱭᱟ᱾ ᱡᱟᱦᱟᱸᱭ ᱵᱟᱯᱮ ᱞᱟᱹᱭ ᱫᱟᱲᱮᱭᱟᱜᱼᱟ, ᱩᱱᱤ ᱫᱚ ᱢᱟᱨ ᱯᱮ ᱡᱚᱢᱟ᱾ ᱦᱩᱭᱱᱟ? ᱯᱳᱭᱞᱳ ᱨᱤᱧ ᱦᱚᱦᱚᱣᱟᱭᱟ ᱵᱚᱫᱟ ᱴᱩᱰᱩ᱾ ᱫᱮᱞᱟ ᱥᱮ ᱵᱚᱫᱟ ᱴᱩᱰᱩ, ᱤᱧ ᱥᱩᱨ ᱛᱮ ᱦᱤᱡᱩᱜ ᱢᱮ ᱟᱨ ᱤᱧᱟᱹᱜ ᱠᱩᱠᱞᱤ ᱨᱮᱱᱟᱜ ᱛᱮᱞᱟ ᱮᱢ ᱢᱮ᱾ ᱟᱪᱪᱷᱟ ᱵᱚᱫᱟ ᱴᱩᱰᱩ, ᱦᱮᱡ ᱮᱱᱟᱢ? ᱢᱟ ᱮᱱᱠᱷᱟᱱ ᱤᱧᱟᱹᱜ ᱢᱤᱢᱤᱫᱴᱟᱝ ᱛᱮ ᱠᱩᱠᱞᱤ ᱨᱮᱱᱟᱜ ᱛᱮᱞᱟ ᱮᱢ ᱢᱮ᱾ ᱡᱟᱦᱟᱸ ᱛᱤᱱᱟᱹᱜ ᱤᱧ ᱯᱟᱲᱦᱟᱣ ᱞᱮᱫ ᱯᱮᱭᱟ ᱦᱚᱞᱟ, ᱚᱱᱟ ᱠᱚᱜᱮᱧ ᱠᱩᱞᱤ ᱢᱮᱭᱟ, ᱵᱟᱹᱲᱛᱤ ᱫᱚ ᱵᱟᱹᱧ ᱠᱩᱞᱤ ᱢᱮᱭᱟ᱾ ᱦᱩᱭᱱᱟ? ᱯᱟᱲᱦᱟᱣ ᱟᱠᱟᱱᱟᱢ ᱛᱚ? ᱯᱩᱨᱟᱹᱯᱩᱨᱤ ᱥᱟᱯᱲᱟᱣ ᱨᱮ ᱢᱮᱱᱟᱢᱟ ᱛᱚ? ᱟᱪᱪᱷᱟ ᱢᱟ, ᱮᱱᱠᱷᱟᱱ ᱱᱤᱛᱚᱜ ᱞᱟᱹᱭ ᱢᱮ᱾ ᱦᱮᱸ ᱢᱮᱰᱟᱢ, ᱤᱧ ᱫᱚ ᱯᱩᱨᱟᱹᱯᱩᱨᱤ ᱥᱟᱯᱲᱟᱣ ᱠᱟᱛᱮ ᱤᱧ ᱦᱮᱡ ᱟᱠᱟᱱᱟ᱾ ᱡᱟᱦᱟᱱᱟᱜ ᱜᱮᱵᱤᱱ ᱠᱩᱞᱤᱭᱤᱧᱟ, ᱚᱱᱟᱜᱤᱧ ᱞᱟᱹᱭ ᱫᱟᱲᱮᱭᱟᱜᱼᱟ᱾ ᱟᱨ ᱢᱤᱫᱴᱟᱝ ᱠᱟᱛᱷᱟ ᱢᱮᱛᱟ ᱵᱤᱱᱟᱹᱧ ᱢᱮᱰᱟᱢ, ᱛᱮᱦᱮᱧ ᱥᱮ ᱟᱹᱵᱤᱱ ᱟᱹᱰᱤ ᱪᱚᱨᱚᱠ ᱵᱤᱱ ᱧᱮᱞᱚᱜ ᱠᱟᱱᱟ, ᱯᱩᱨᱟᱹ ᱵᱚᱸᱜᱟ ᱠᱩᱲᱤ ᱞᱮᱠᱟ᱾ ᱡᱟᱦᱟᱸᱭ ᱧᱮᱞ ᱵᱤᱱ ᱠᱷᱟᱱᱮ ᱯᱷᱤᱫᱟ ᱩᱛᱟᱹᱨᱚᱜᱼᱟᱭ᱾ ᱛᱷᱤᱨᱚᱜ ᱢᱮ, ᱛᱷᱤᱨᱚᱜ ᱢᱮ, ᱪᱩᱯ ᱛᱷᱤᱨᱚᱜ ᱢᱮ᱾ ᱟᱢ ᱡᱟᱹᱥᱛᱤ ᱠᱟᱛᱷᱟᱢ ᱞᱟᱹᱭᱮᱜᱼᱟ, ᱦᱟᱱᱟ ᱱᱟᱣᱟ ᱠᱟᱛᱷᱟᱢ ᱞᱟᱹᱭᱮᱜᱼᱟ᱾ ᱢᱟᱨᱮᱢ ᱡᱚᱢᱟ ᱦᱟᱸᱜ᱾ ᱡᱟᱦᱟᱱᱟᱜ ᱤᱧ ᱠᱩᱞᱤ ᱢᱮᱭᱟ, ᱤᱱᱟᱹ ᱠᱩᱠᱞᱤ ᱨᱮᱱᱟᱜ ᱛᱮᱞᱟ ᱥᱩᱢᱩᱝ ᱮᱢ ᱢᱮ᱾ ᱥᱚᱨᱤ ᱢᱮᱰᱟᱢ, ᱤᱧᱟᱹᱜ ᱵᱷᱩᱞ ᱦᱩᱭ ᱟᱠᱟᱱᱟ᱾ ᱱᱤᱛᱚᱜ ᱫᱚ ᱡᱟᱦᱟᱱᱟᱜ ᱵᱤᱱ ᱠᱩᱞᱤᱭᱤᱧᱟ, ᱤᱱᱟᱹ ᱥᱩᱢᱩᱝ ᱨᱮᱱᱟᱜ ᱛᱮᱞᱟ ᱛᱮᱫ ᱤᱧ ᱮᱢᱟ᱾ ᱢᱟ ᱛᱚᱵᱮ ᱠᱩᱞᱤᱧ ᱵᱤᱱ᱾ ᱟᱪᱪᱷᱟ ᱵᱚᱫᱟ ᱴᱩᱰᱩ, ᱯᱚᱱᱰᱤᱛ ᱨᱚᱜᱷᱩᱱᱟᱛᱷ ᱢᱩᱨᱢᱩᱢ ᱴᱷᱤᱠᱟᱹ ᱠᱟᱫᱮᱭᱟ? ᱯᱚᱱᱰᱤᱛ ᱨᱚᱜᱷᱩᱱᱟᱛᱷ ᱢᱩᱨᱢᱩ ᱫᱚᱭ ᱚᱠᱚᱭ ᱠᱟᱱᱟᱭ? ᱱᱚᱣᱟ ᱠᱩᱠᱞᱤ ᱨᱮᱱᱟᱜ ᱛᱮᱞᱟ ᱮᱢ ᱢᱮ᱾ ᱱᱩᱱᱟᱹᱜ ᱥᱟᱫᱟ ᱠᱚᱥᱪᱮᱱ ᱵᱤᱱ ᱠᱩᱞᱤᱭᱤᱧᱟ ᱢᱮᱱᱛᱮ ᱤᱧᱟᱹᱜ ᱫᱤᱥᱟᱹ ᱜᱮ ᱵᱟᱝ ᱛᱟᱦᱮᱸ ᱠᱟᱱᱟ ᱢᱮᱰᱟᱢ᱾ ᱱᱚᱣᱟ ᱠᱩᱠᱞᱤ ᱨᱮᱱᱟᱜ ᱛᱮᱞᱟ ᱫᱚ ᱟᱹᱰᱤ ᱞᱚᱜᱚᱱᱤᱧ ᱮᱢ ᱫᱟᱲᱮᱭᱟᱜᱼᱟ᱾ ᱱᱚᱣᱟ ᱫᱚᱧ ᱵᱟᱰᱟᱭ ᱜᱮᱭᱟ᱾ ᱨᱚᱜᱷᱩᱱᱟᱛᱷ ᱢᱩᱨᱢᱩ ᱫᱚᱭ ᱦᱩᱭᱩᱜ ᱠᱟᱱᱟᱭ ᱤᱧᱤᱡ ᱢᱟᱢᱚ ᱦᱟᱲᱟᱢ᱾ ᱤᱧᱤᱡ ᱢᱟᱢᱚ ᱦᱟᱲᱟᱢ ᱩᱱᱤ ᱥᱮ ᱫᱤᱱ ᱥᱮᱛᱟᱜ ᱨᱮ ᱦᱟᱺᱰᱤ ᱧᱩᱭ ᱪᱟᱞᱟᱜᱼᱟᱭ ᱟᱨ ᱟᱹᱭᱩᱵ ᱟᱛᱮᱫ ᱦᱟᱺᱰᱤ ᱧᱩ ᱵᱩᱞ ᱟᱛᱮᱫ ᱮ ᱦᱤᱡᱩᱜᱼᱟᱭ᱾ ᱛᱷᱤᱨᱚᱜ ᱢᱮ, ᱛᱷᱤᱨᱚᱜ ᱢᱮ ᱵᱚᱫᱢᱟᱥ ᱜᱤᱫᱽᱨᱟᱹ, ᱛᱷᱤᱨᱚᱜ ᱢᱮ᱾ ᱟᱢ ᱪᱮᱫ ᱮᱢ ᱞᱟᱹᱭ ᱠᱮᱜᱼᱟ? ᱯᱚᱱᱰᱤᱛ ᱨᱚᱜᱷᱩᱱᱟᱛᱷ ᱢᱩᱨᱢᱩ ᱫᱚ ᱤᱧ ᱢᱟᱢᱚ ᱦᱟᱲᱟᱢ ᱠᱟᱱᱟᱭ᱾ ᱦᱚᱞᱟ ᱫᱚ ᱱᱚᱣᱟ ᱠᱚᱧ ᱯᱟᱲᱦᱟᱣ ᱞᱮᱫ ᱯᱮᱭᱟ ᱵᱟ? ᱦᱚᱞᱟ ᱛᱤᱱ ᱡᱚᱠᱷᱚᱱ ᱤᱧ ᱯᱟᱲᱦᱟᱣ ᱠᱮᱫ ᱯᱮᱭᱟ, ᱩᱱ ᱡᱚᱠᱷᱚᱱ ᱫᱚ ᱪᱮᱫ ᱮᱢ ᱡᱟᱹᱯᱤᱫᱮᱫ ᱛᱟᱦᱮᱸᱜᱼᱟ? ᱟᱢ ᱫᱚ ᱫᱟᱞᱮᱢ ᱚᱵᱷᱟᱵᱚᱜ ᱠᱟᱱᱟ, ᱫᱟᱞᱮᱢ ᱡᱚᱢᱟ᱾ ᱧᱮᱞᱟᱢ, ᱱᱤᱛᱚᱜ ᱤᱧ ᱵᱮᱨᱮᱫᱼᱟ, ᱱᱚᱝᱠᱟ ᱫᱟᱞᱤᱧ ᱫᱟᱞ ᱢᱮᱭᱟ, ᱱᱚᱝᱠᱟ ᱫᱟᱞᱤᱧ ᱫᱟᱞ ᱢᱮᱭᱟ, ᱫᱮᱭᱟ ᱨᱮᱱᱟᱜ ᱦᱟᱨᱛᱟ ᱠᱚᱧ ᱩᱨ ᱪᱟᱵᱟ ᱜᱚᱫ ᱠᱟᱜ ᱛᱟᱢᱟ᱾ ᱦᱚᱞᱟ ᱪᱮᱫ ᱤᱧ ᱯᱟᱲᱦᱟᱣ ᱠᱮᱫ ᱢᱮᱭᱟ ᱟᱨ ᱛᱮᱦᱮᱧ ᱪᱮᱫ ᱮᱢ ᱞᱟᱹᱭᱮᱜᱼᱟ? ᱫᱟᱞ ᱢᱮᱭᱟᱹᱧ, ᱧᱮᱞᱟᱢ᱾ ᱟᱹᱵᱤᱱ ᱫᱚ ᱢᱮᱰᱟᱢ ᱱᱚᱝᱠᱟ ᱵᱤᱱ ᱮᱜᱮᱨᱤᱧ ᱠᱷᱟᱱ ᱜᱟᱯᱟ ᱠᱷᱚᱡ ᱫᱚ ᱥᱠᱩᱞ ᱜᱮ ᱵᱟᱹᱧ ᱦᱤᱡᱩᱜᱼᱟ᱾ ᱚᱲᱟᱜ ᱨᱤᱧ ᱢᱮᱛᱟ ᱠᱚᱣᱟ ᱤᱧ ᱫᱚ ᱥᱠᱩᱞ ᱵᱟᱹᱧ ᱪᱟᱞᱟᱜᱼᱟ, ᱢᱮᱰᱟᱢ ᱟᱹᱰᱤ ᱡᱳᱨᱮ ᱮᱜᱮᱨ ᱠᱟᱱᱟᱭ᱾ ᱤᱧᱤᱧ ᱵᱟᱰᱟᱭᱟ ᱤᱧ ᱢᱟᱢᱚ ᱦᱟᱲᱟᱢ ᱥᱮᱛᱟᱜ ᱟᱠᱟᱱ ᱨᱮᱜᱮ ᱦᱟᱺᱰᱤ ᱧᱩᱭ ᱪᱟᱞᱟᱜᱼᱟᱭ ᱟᱨ ᱟᱹᱭᱩᱵ ᱠᱟᱛᱮᱫ ᱵᱩᱞ ᱟᱛᱮ ᱦᱤᱡᱩᱜᱼᱟᱭ, ᱟᱨ ᱟᱹᱵᱤᱱ ᱵᱤᱱ ᱞᱟᱹᱭᱟᱹᱧ ᱠᱟᱱᱟ ᱨᱚᱜᱷᱩᱱᱟᱛᱷ ᱢᱩᱨᱢᱩ ᱵᱤᱥᱚᱭ ᱪᱮᱫ ᱦᱚᱸ ᱵᱟᱹᱧ ᱵᱟᱰᱟᱭᱟ᱾ ᱛᱷᱤᱨᱚᱜ ᱢᱮ, ᱮᱠᱫᱚᱢ ᱛᱷᱤᱨᱚᱜ ᱢᱮ᱾ ᱤᱧ ᱫᱚ ᱟᱢ ᱢᱟᱢᱚ ᱦᱟᱲᱟᱢ ᱨᱚᱜᱷᱩᱱᱟᱛᱷ ᱢᱩᱨᱢᱩᱣᱟᱜ ᱠᱟᱛᱷᱟ ᱫᱚ ᱵᱟᱹᱧ ᱠᱩᱞᱤᱭᱮᱫ ᱢᱮᱭᱟ᱾ ᱤᱧ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟᱧ ᱠᱩᱞᱤᱭᱮᱫ ᱢᱮᱭᱟ, ᱡᱟᱦᱟᱸᱭ ᱦᱩᱭᱩᱜ ᱠᱟᱱᱟᱭ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸᱭ ᱠᱷᱟᱹᱛᱤᱨ ᱟᱵᱚ ᱥᱤᱠᱷᱱᱟᱹᱛ ᱵᱚᱱ ᱧᱟᱢ ᱠᱟᱜᱼᱟ ᱟᱨ ᱱᱚᱣᱟ ᱫᱩᱱᱤᱭᱟᱹ ᱨᱮ ᱢᱤᱫᱴᱟᱝ ᱩᱯᱨᱩᱢ ᱵᱚᱱ ᱧᱟᱢ ᱠᱟᱜᱼᱟ᱾ ᱵᱩᱡᱷᱟᱹᱣ ᱠᱮᱜᱼᱟᱢ? ᱥᱚᱨᱤ ᱢᱮᱰᱟᱢ, ᱤᱧ ᱞᱟᱹᱭᱮᱫ ᱪᱮᱫ ᱪᱚᱝ ᱤᱧ ᱢᱟᱢᱚ ᱦᱟᱲᱟᱢ ᱠᱟᱛᱷᱟ ᱵᱤᱱ ᱠᱩᱞᱤᱧ ᱠᱟᱱᱟ᱾ ᱴᱷᱤᱠ ᱜᱮᱭᱟ, ᱱᱤᱛᱚᱜ ᱡᱟᱦᱟᱱᱟᱜ ᱜᱮᱵᱤᱱ ᱠᱩᱞᱤᱭᱤᱧᱟ, ᱚᱱᱟ ᱨᱮᱱᱟᱜ ᱛᱮᱞᱟ ᱜᱤᱧ ᱮᱢᱟ᱾ ᱟᱪᱪᱷᱟ, ᱴᱷᱤᱠ ᱜᱮᱭᱟ ᱛᱚᱵᱮ, ᱟᱨ ᱢᱤᱫᱴᱟᱝ ᱤᱧ ᱠᱩᱞᱤᱭᱮᱫ ᱢᱮᱭᱟ᱾ ᱵᱟᱵᱟ ᱛᱤᱞᱠᱟᱹ ᱢᱟᱹᱡᱷᱤᱢ ᱴᱷᱤᱠᱟᱹ ᱠᱟᱫᱮᱭᱟ? ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱛᱤᱥᱚᱜ? ᱢᱟᱥᱮ ᱞᱟᱹᱭ ᱢᱮ ᱱᱚᱣᱟ ᱠᱩᱠᱞᱤ ᱨᱮᱱᱟᱜ ᱛᱮᱞᱟ᱾ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ, ᱱᱚᱣᱟ ᱫᱚ ᱢᱮᱰᱟᱢ ᱟᱡ ᱨᱮᱱ ᱟᱭᱳ ᱵᱟᱵᱟ ᱠᱤᱱ ᱞᱟᱹᱭ ᱫᱟᱲᱮᱭᱟᱜᱼᱟ᱾ ᱟᱡ ᱨᱮᱱ ᱟᱭᱳ ᱵᱟᱵᱟ ᱠᱩᱞᱤ ᱞᱮᱠᱷᱟᱱ ᱱᱚᱣᱟ ᱫᱚ ᱵᱟᱰᱟᱭᱚᱜᱼᱟ᱾ ᱚ, ᱟᱡ ᱨᱮᱱ ᱟᱭᱳ ᱵᱟᱵᱟ ᱠᱤᱱ ᱞᱟᱹᱭ ᱫᱟᱲᱮᱭᱟᱜᱼᱟ᱾ ᱟᱢ ᱫᱚ ᱪᱤᱠᱟᱹᱛᱮ ᱵᱟᱢ ᱞᱟᱹᱭ ᱫᱟᱲᱮᱭᱟᱜᱼᱟ? ᱟᱢ ᱫᱚᱢ ᱪᱤᱠᱟᱹ ᱟᱠᱟᱱᱟ? ᱢᱮᱰᱟᱢ, ᱱᱤᱱᱟᱹᱜ ᱠᱟᱛᱷᱟ ᱵᱟᱹᱵᱤᱱ ᱵᱩᱡᱷᱟᱹᱣ ᱫᱟᱲᱮᱭᱟᱜ ᱠᱟᱱᱟ? ᱱᱚᱣᱟ ᱠᱟᱛᱷᱟ ᱫᱚ ᱟᱡ ᱨᱮᱱ ᱮᱸᱜᱟᱛ ᱟᱯᱟᱛ ᱪᱷᱟᱹᱲᱤᱡ ᱪᱤᱞᱤ ᱦᱚᱸ ᱵᱟᱠᱚ ᱞᱟᱹᱭ ᱫᱟᱲᱮᱭᱟᱜᱼᱟ᱾ ᱪᱮᱫᱟᱜ ᱥᱮ ᱟᱡ ᱨᱮᱱ ᱟᱭᱳ ᱵᱟᱵᱟ ᱜᱮᱠᱤᱱ ᱡᱟᱱᱟᱢ ᱠᱟᱫᱮᱭᱟ᱾ ᱩᱱᱠᱤᱱ ᱴᱷᱮᱱ ᱪᱟᱞᱟᱣ ᱠᱟᱛᱮ ᱱᱚᱣᱟ ᱠᱟᱛᱷᱟ ᱠᱩᱞᱤ ᱞᱮᱠᱷᱟᱱ ᱩᱱᱠᱤᱱ ᱜᱮ ᱴᱷᱤᱠ ᱫᱚᱠᱤᱱ ᱞᱟᱹᱭ ᱫᱟᱲᱮᱭᱟᱜᱼᱟ᱾ ᱟᱪᱪᱷᱟ, ᱛᱚᱵᱮ ᱟᱡ ᱨᱮᱱ ᱮᱸᱜᱟᱛ ᱟᱯᱟᱛ ᱚᱠᱟᱨᱮ ᱦᱮᱱᱟᱜ ᱠᱤᱱᱟ? ᱱᱤᱛᱚᱜ ᱫᱷᱟᱹᱵᱤᱡ ᱠᱤᱱ ᱜᱚᱡ ᱮᱱᱟ ᱥᱮ ᱠᱤᱱ ᱵᱟᱧᱪᱟᱣ ᱟᱠᱟᱱᱟ, ᱪᱤᱠᱟᱹᱛᱮ ᱵᱟᱰᱟᱭᱚᱜᱼᱟ? ᱢᱮᱰᱟᱢ, ᱱᱚᱣᱟ ᱠᱩᱠᱞᱤ ᱨᱮᱱᱟᱜ ᱛᱮᱞᱟ ᱫᱚ ᱵᱟᱵᱟ ᱛᱤᱞᱠᱟᱹ ᱢᱟᱹᱡᱷᱤ ᱜᱮᱭ ᱞᱟᱹᱭ ᱫᱟᱲᱮᱭᱟᱜᱼᱟᱭ᱾ ᱟᱡ ᱨᱮᱱ ᱟᱭᱳ ᱵᱟᱵᱟ ᱱᱤᱛᱚᱜ ᱫᱷᱟᱹᱵᱤᱡ ᱠᱤᱱ ᱜᱚᱡ ᱟᱠᱟᱱᱟ ᱥᱮ ᱠᱤᱱ ᱵᱟᱧᱪᱟᱣ ᱟᱠᱟᱱᱟ, ᱩᱱᱤ ᱜᱮ ᱠᱩᱞᱤ ᱞᱮᱠᱷᱟᱱ ᱵᱟᱰᱟᱭᱚᱜᱼᱟ᱾ ᱦᱮ ᱪᱟᱸᱫᱚ ᱵᱚᱸᱜᱟ, ᱱᱚᱝᱠᱟᱱ ᱜᱤᱫᱽᱨᱟᱹ ᱫᱚ ᱪᱤᱠᱟᱹᱛᱤᱧ ᱯᱟᱲᱦᱟᱣ ᱠᱚᱣᱟ? ᱱᱩᱭ ᱢᱟ ᱢᱤᱫᱴᱟᱝ ᱤᱧ ᱠᱩᱞᱤᱭᱮ ᱠᱟᱱᱟ ᱟᱨ ᱢᱤᱫᱴᱟᱝ ᱮ ᱞᱟᱹᱭᱮᱜᱼᱟᱭ᱾ ᱞᱟᱹᱭ ᱠᱮᱜ ᱟᱢ ᱯᱟᱨᱟ ᱟᱢ ᱦᱚᱞᱟᱢ ᱯᱟᱲᱦᱟᱣ ᱟᱠᱟᱱᱟ? ᱩᱠᱩᱨ, ᱛᱮᱦᱮᱧᱤᱧ ᱠᱩᱞᱤᱭᱮᱫ ᱢᱮ ᱠᱷᱟᱱ ᱪᱮᱫᱟᱜ ᱵᱟᱢ ᱞᱟᱹᱭ ᱫᱟᱲᱮᱭᱟᱜ ᱠᱟᱱᱟ? ᱟᱢ ᱫᱚ ᱫᱟᱞᱮᱢ ᱚᱵᱷᱟᱵ ᱟᱠᱟᱱᱟ᱾ ᱱᱚᱝᱠᱟ ᱞᱟᱝ ᱫᱟᱞ ᱢᱮᱭᱟ, ᱛᱮᱦᱮᱧ ᱫᱚᱞᱟᱝ ᱫᱟᱞ ᱜᱚᱡ ᱜᱤᱰᱤ ᱠᱟᱢᱟ᱾ ᱞᱟᱹᱭᱮᱜ ᱟᱢ ᱪᱮᱫ ᱥᱮ? ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱫᱚ ᱟᱡ ᱨᱮᱱ ᱟᱭᱳ ᱵᱟᱵᱟ ᱠᱤᱱ ᱞᱟᱹᱭ ᱫᱟᱲᱮᱭᱟᱜᱼᱟ᱾ ᱮᱢᱟᱢ ᱠᱟᱱᱟ ᱞᱟᱝ, ᱫᱟᱞᱮᱫ ᱢᱮᱭᱟ ᱞᱟᱝ᱾ ᱤᱧ ᱫᱚ ᱜᱤᱫᱽᱨᱟᱹ ᱨᱮᱜᱮ ᱠᱚ ᱫᱟᱞ ᱜᱚᱡ ᱜᱤᱰᱤ ᱠᱟᱹᱧᱟ᱾ ᱢᱮᱰᱟᱢᱮ ᱞᱟᱹᱭ ᱠᱮᱜᱼᱟᱭ, ᱛᱮᱦᱮᱧ ᱫᱚ ᱫᱟᱞ ᱫᱟᱞ ᱛᱮ ᱫᱟᱞ ᱜᱚᱡ ᱜᱤᱰᱤ ᱠᱟᱹᱧᱟᱭ᱾ ᱤᱧ ᱫᱚ ᱢᱟᱨᱟᱝ ᱦᱚᱸ ᱵᱟᱠᱚ ᱢᱟᱨᱟᱝ ᱦᱚᱪᱚᱣᱟᱹᱧᱟ᱾ ᱛᱷᱤᱨᱚᱜ ᱢᱮ, ᱛᱷᱤᱨᱚᱜ ᱢᱮᱧ ᱞᱟᱹᱭ ᱠᱮᱜᱼᱟ ᱥᱮ, ᱛᱷᱤᱨᱚᱜ ᱢᱮ᱾ ᱨᱟᱜ ᱵᱚᱱᱫ ᱛᱟᱢ, ᱟᱨ ᱵᱟᱝᱠᱷᱟᱱ ᱫᱚᱧ ᱵᱮᱨᱮᱫ ᱟᱠᱟᱱ ᱠᱷᱟᱱ ᱫᱚᱧ ᱫᱟᱞ ᱫᱟᱞ ᱛᱤᱧ ᱫᱟᱞ ᱜᱚᱡ ᱩᱛᱟᱹᱨ ᱢᱮᱭᱟ᱾ ᱟᱨ ᱢᱤᱫ ᱫᱷᱟᱣ ᱢᱩᱪᱟᱹᱫ ᱨᱮ ᱢᱤᱫᱴᱟᱝ ᱠᱟᱛᱷᱟᱧ ᱢᱮᱛᱟᱢ ᱠᱟᱱᱟ, ᱞᱟᱹᱭ ᱢᱮ, ᱟᱢ ᱛᱮ ᱞᱟᱹᱭ ᱢᱮ ᱪᱮᱫ ᱠᱚᱢ ᱵᱟᱲᱟᱭᱟ? ᱤᱧ ᱪᱮᱫ ᱤᱧ ᱠᱩᱞᱤᱭᱮᱫ ᱢᱮᱭᱟ ᱚᱱᱟ ᱢᱟ ᱵᱟᱢ ᱞᱟᱹᱭ ᱫᱟᱲᱮᱭᱟᱜ ᱠᱟᱱᱟ, ᱚᱱᱟᱛᱮ ᱟᱢ ᱜᱮ ᱞᱟᱹᱭ ᱢᱮ, ᱟᱢ ᱪᱮᱫ ᱠᱚᱢ ᱵᱟᱲᱟᱭᱟ? ᱞᱚᱜᱚᱱ ᱞᱟᱹᱭ ᱢᱮ᱾ ᱢᱮᱰᱟᱢ, ᱤᱧ ᱫᱚ ᱥᱮ ᱮᱱᱮᱡ ᱥᱮᱨᱮᱧ ᱠᱚᱫᱚ ᱵᱮᱥ ᱴᱷᱤᱠᱤᱧ ᱵᱟᱲᱟᱭᱟ᱾ ᱚᱱᱟ ᱠᱚ ᱡᱩᱫᱤ ᱵᱤᱱ ᱠᱩᱞᱤᱭᱤᱧᱟ ᱥᱮ, ᱯᱩᱨᱟᱹᱧ ᱞᱟᱹᱭ ᱫᱟᱲᱮᱭᱟᱜᱼᱟ᱾ ᱚᱱᱟ ᱠᱚᱨᱮ ᱫᱚ ᱯᱩᱨᱟᱹᱯᱩᱨᱤᱧ ᱯᱟᱥ ᱩᱛᱟᱹᱨ ᱠᱟᱜᱼᱟ᱾ ᱠᱩᱞᱤᱭᱤᱧ ᱵᱤᱱ ᱥᱮ᱾ ᱴᱷᱤᱠ ᱜᱮᱭᱟ ᱛᱚᱵᱮ, ᱟᱢ ᱡᱚᱠᱷᱚᱱᱮᱢ ᱞᱟᱹᱭᱮᱜᱼᱟ, ᱚᱱᱟ ᱠᱚᱜᱮ ᱢᱟ ᱥᱮᱨᱮᱧ ᱢᱮ᱾ ᱪᱮᱫ ᱮᱢ ᱵᱟᱲᱟᱭᱟ ᱥᱮᱨᱮᱧ ᱢᱮ᱾ ᱢᱮᱰᱟᱢ, ᱟᱫᱚ ᱠᱷᱟᱹᱞᱤᱧ ᱥᱮᱨᱮᱧᱟ ᱥᱮ ᱮᱱᱮᱡ ᱥᱟᱞᱟᱜ ᱛᱤᱧ ᱥᱮᱨᱮᱧᱟ? ᱵᱮᱥ ᱴᱷᱤᱠ ᱞᱟᱹᱭᱟᱹᱧ ᱵᱤᱱ ᱥᱮ᱾ ᱟᱢ ᱡᱩᱫᱤᱢ ᱞᱟᱹᱭᱮᱜᱼᱟ ᱮᱱᱮᱡ ᱥᱟᱞᱟᱜ ᱛᱮ ᱥᱮᱨᱮᱧ ᱦᱚᱸᱢ ᱫᱟᱲᱮᱭᱟᱜᱼᱟ, ᱛᱚᱵᱮ ᱢᱟ ᱮᱱᱮᱡ ᱦᱚᱸ ᱮᱱᱮᱡ ᱢᱮ ᱟᱨ ᱥᱮᱨᱮᱧ ᱦᱚᱸ ᱥᱮᱨᱮᱧ ᱢᱮ᱾ ᱢᱟ ᱞᱚᱜᱚᱱ ᱪᱮᱫ ᱠᱚᱢ ᱵᱟᱲᱟᱭᱟ ᱞᱚᱜᱚᱱ ᱫᱮᱠᱷᱟᱣᱟᱹᱧ ᱢᱮ᱾ ᱰᱟᱺᱜᱩᱣᱟᱹ ᱢᱚᱱᱮ ᱠᱷᱚᱱ ᱢᱚᱱᱮ ᱫᱚ ᱵᱟᱹᱱᱩᱜᱼᱟ, ᱰᱟᱺᱜᱩᱣᱟᱹ ᱫᱩᱞᱟᱹᱲ ᱠᱷᱚᱱ ᱫᱩᱞᱟᱹᱲ ᱫᱚ ᱵᱟᱝ᱾ ᱜᱚᱲᱚᱢ ᱱᱟ ᱵᱤᱱᱤ ᱨᱚᱲ ᱛᱮᱢ ᱨᱤᱡᱷᱟᱹᱣᱟ ᱢᱚᱱᱮ, ᱜᱚᱲᱚᱢ ᱱᱟ ᱵᱤᱱᱤ ᱨᱚᱲ ᱛᱮᱢ ᱨᱤᱡᱷᱟᱹᱣᱟ ᱢᱚᱱᱮ᱾ ᱟᱢ ᱫᱚ ᱱᱚᱣᱟ ᱠᱚᱫᱚ ᱵᱷᱟᱹᱜᱤ ᱴᱷᱤᱠᱮᱢ ᱞᱟᱹᱭ ᱫᱟᱲᱮᱭᱟᱜ ᱠᱟᱱᱟ, ᱟᱢ ᱫᱚ ᱚᱞᱚᱜ ᱠᱚᱫᱚ ᱵᱟᱢ ᱚᱞᱚᱜ ᱠᱟᱱᱟ, ᱥᱟᱨᱟ ᱜᱷᱟᱹᱲᱤ ᱜᱮ ᱱᱚᱣᱟ ᱮᱱᱮᱡ ᱥᱮᱨᱮᱧ ᱜᱮᱢ ᱠᱩᱫᱟᱹᱭᱮᱜᱼᱟ᱾ ᱚᱱᱟᱛᱮ ᱮᱱᱮᱡ ᱥᱮᱨᱮᱧ ᱫᱚ ᱵᱮᱥ ᱴᱷᱤᱠᱮᱢ ᱩᱭᱦᱟᱹᱨ ᱠᱟᱜᱼᱟ, ᱟᱨ ᱚᱞᱚᱜ ᱠᱟᱛᱷᱟᱧ ᱠᱩᱞᱤᱭᱮᱫ ᱢᱮᱠᱷᱟᱱ ᱪᱮᱫ ᱦᱚᱸ ᱵᱟᱢ ᱞᱟᱹᱭ ᱫᱟᱲᱮᱭᱟᱜ ᱠᱟᱱᱟ᱾ ᱦᱟᱯᱮ, ᱟᱢᱨᱮᱱ ᱟᱭᱳ ᱵᱟᱵᱟ ᱴᱷᱮᱱ ᱟᱢ ᱫᱚᱧ ᱞᱟᱹᱭᱮᱫ ᱢᱮᱭᱟ ᱦᱟᱸᱜ᱾ ᱳᱦᱳ, ᱱᱩᱠᱩ ᱜᱤᱫᱽᱨᱟᱹ ᱫᱚ ᱪᱮᱫ ᱞᱮᱠᱟᱛᱤᱧ ᱵᱩᱡᱷᱟᱹᱣ ᱦᱚᱪᱚ ᱠᱚᱣᱟ? ᱡᱟᱦᱟᱱᱟᱜ ᱜᱤᱧ ᱯᱟᱲᱦᱟᱣᱮᱫ ᱠᱚᱣᱟ, ᱵᱩᱡᱷᱟᱹᱣ ᱜᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱵᱩᱡᱷᱟᱹᱣ ᱠᱮᱜᱼᱟ ᱯᱮ ᱜᱤᱫᱽᱨᱟᱹ? ᱛᱮᱦᱮᱧ ᱫᱚ ᱟᱫᱚ ᱪᱮᱫ ᱦᱚᱸ ᱵᱟᱹᱧ ᱯᱟᱲᱦᱟᱣ ᱯᱮᱭᱟ᱾ ᱦᱚᱞᱟ ᱡᱟᱦᱟᱱᱟᱜ ᱠᱚᱧ ᱯᱟᱲᱦᱟᱣ ᱞᱮᱫ ᱯᱮᱭᱟ, ᱚᱱᱟᱜᱮ ᱜᱟᱯᱟ ᱟᱨ ᱫᱚᱥᱨᱟᱧ ᱠᱩᱞᱤ ᱯᱮᱭᱟ᱾ ᱟᱨ ᱡᱩᱫᱤ ᱵᱟᱯᱮ ᱞᱟᱹᱭ ᱫᱟᱲᱮᱭᱟᱜᱼᱟ, ᱜᱟᱯᱟ ᱫᱚᱧ ᱫᱟᱞ ᱯᱮᱭᱟ᱾ ᱵᱩᱡᱷᱟᱹᱣ ᱠᱮᱜᱼᱟ ᱯᱮ? ᱴᱷᱤᱠ ᱜᱮᱭᱟ, ᱛᱮᱦᱮᱧᱟᱜ ᱠᱞᱟᱥ ᱫᱚ ᱱᱚᱰᱮ ᱜᱮᱵᱚᱱ ᱢᱩᱪᱟᱹᱫ ᱠᱮᱜᱼᱟ᱾ ᱫᱩ, ᱱᱤᱛᱚᱜ ᱫᱚ ᱡᱚᱛᱚ ᱦᱚᱲ ᱯᱮ ᱪᱷᱩᱴᱤᱭᱮᱱᱟ, ᱚᱲᱟᱜ ᱛᱮ ᱥᱮᱱᱚᱜ ᱯᱮ᱾ ᱟᱨ ᱩᱭᱦᱟᱹᱨ ᱫᱚᱦᱚ ᱠᱟᱜ ᱯᱮ, ᱜᱟᱯᱟ ᱫᱚᱥᱨᱟᱹ ᱱᱚᱣᱟ ᱠᱚᱜᱮ ᱦᱟᱸᱜ ᱤᱧ ᱠᱩᱞᱤ ᱯᱮᱭᱟ, ᱯᱟᱲᱦᱟᱣ ᱠᱟᱛᱮᱫ ᱦᱮᱡ ᱠᱚᱜ ᱯᱮ᱾